ᱡᱚᱦᱟᱨ᱾ ᱛᱮᱦᱮᱧᱟᱜ ᱱᱚᱣᱟ ᱴᱤᱭᱩᱴᱳᱨᱤᱭᱟᱞ ᱨᱮ ᱥᱟᱱᱟᱢ ᱠᱚᱜᱮ ᱥᱟᱹᱜᱩᱱ ᱫᱟᱨᱟᱢ᱾ ᱢᱟ, ᱡᱟᱦᱟᱸᱭ ᱠᱚ ᱞᱤᱴᱟᱹ ᱵᱷᱤᱰᱤᱭᱳ ᱯᱮ ᱧᱮᱞᱮᱜᱼᱟ, ᱟᱯᱮ ᱥᱟᱱᱟᱢ ᱠᱚᱜᱮ ᱟᱹᱰᱤ ᱟᱹᱰᱤ ᱥᱟᱨᱦᱟᱣ᱾ ᱤᱧ ᱯᱟᱦᱴᱟ ᱠᱷᱚᱱ, ᱵᱤᱫᱩ ᱪᱟᱸᱫᱟᱱ ᱚᱱᱚᱞ ᱵᱚᱸᱜᱟ ᱵᱩᱨᱩ ᱯᱟᱦᱴᱟ ᱠᱷᱚᱱ ᱟᱭᱢᱟ ᱟᱭᱢᱟ ᱥᱟᱨᱦᱟᱣ᱾ ᱪᱚᱞᱚ ᱵᱚᱱ, ᱟᱵᱚ ᱱᱚᱣᱟ ᱢᱟᱲᱟᱝ ᱨᱮᱭᱟᱜ ᱵᱷᱤᱰᱤᱭᱳ ᱨᱮᱵᱚᱱ ᱧᱮᱞ ᱟᱠᱟᱜᱼᱟ ᱥᱮᱵᱚᱱ ᱟᱸᱡᱚᱢ ᱟᱠᱟᱜᱼᱟ, ᱨᱚᱲ ᱵᱚᱱ ᱟᱸᱡᱚᱢ ᱟᱠᱟᱜᱼᱟ, ᱟᱵᱚ ᱟᱵᱚᱣᱟᱜ ᱩᱯᱨᱩᱢ᱾ ᱤᱧ ᱫᱚᱧ ᱡᱤᱣᱤ ᱠᱟᱱᱟ, ᱤᱧ ᱫᱚᱧ ᱡᱤᱣᱤ ᱠᱟᱱᱟ, ᱟᱢ ᱦᱚᱸᱢ ᱡᱤᱣᱤ ᱠᱟᱱᱟ, ᱟᱢ ᱦᱚᱸ ᱡᱤᱣᱤ, ᱤᱧ ᱦᱚᱸ ᱡᱤᱣᱤ, ᱟᱞᱟᱝ ᱫᱚ ᱡᱤᱣᱤ᱾ ᱵᱟᱝ ᱤᱧᱤᱧ ᱠᱩᱲᱤ ᱠᱟᱱᱟ, ᱵᱟᱝ ᱟᱢᱮᱢ ᱠᱚᱲᱟ ᱠᱟᱱᱟ, ᱵᱟᱝ ᱤᱧᱤᱧ ᱠᱚᱲᱟ ᱠᱟᱱᱟ, ᱵᱟᱝ ᱟᱢᱮᱢ ᱠᱩᱲᱤ ᱠᱟᱱᱟ᱾ ᱱᱚᱣᱟ ᱫᱚ ᱦᱚᱲᱢᱚ ᱠᱟᱱᱟ ᱟᱨ ᱤᱧ ᱫᱚᱧ ᱡᱤᱣᱤ ᱠᱟᱱᱟ᱾ ᱢᱟᱲᱟᱝ ᱨᱮᱭᱟᱜ ᱵᱷᱤᱰᱤᱭᱳ ᱨᱮ ᱱᱚᱣᱟ ᱵᱚᱱ ᱟᱹᱭᱠᱟᱹᱣ ᱠᱟᱜᱼᱟ᱾ ᱛᱮᱦᱮᱧᱟᱜ ᱵᱷᱤᱰᱤᱭᱳ ᱨᱮᱵᱚᱱ ᱟᱸᱡᱚᱢᱟ ᱤᱧ, ᱢᱮᱱᱮᱫ ᱡᱤᱣᱤ, ᱚᱠᱟ ᱠᱷᱚᱱᱤᱧ ᱦᱮᱡ ᱟᱠᱟᱱᱟ? ᱤᱧ ᱢᱟ ᱱᱚᱣᱟ ᱢᱚᱧᱪᱚᱯᱩᱨᱤ ᱨᱤᱱᱤᱡ ᱯᱮᱲᱟ ᱠᱟᱹᱱᱟᱹᱧ, ᱱᱟᱣᱟ ᱯᱮᱲᱟ᱾ ᱨᱚᱯᱚᱲ ᱟᱠᱟᱱᱟ ᱵᱚᱱ᱾ ᱚᱱᱟ ᱞᱮᱠᱟᱛᱮ ᱛᱮᱦᱮᱧ ᱤᱧ ᱱᱟᱣᱟ ᱯᱮᱲᱟ ᱚᱠᱟ ᱠᱷᱚᱱᱤᱧ ᱦᱮᱡ ᱟᱠᱟᱱᱟ, ᱚᱠᱟ ᱠᱷᱚᱱᱤᱧ ᱦᱮᱡ ᱟᱠᱟᱱᱟ? ᱚᱱᱟ ᱫᱚᱠᱚ ᱢᱮᱛᱟᱜ ᱠᱟᱱᱟ ᱯᱚᱨᱚᱢ ᱫᱷᱟᱢ, ᱡᱟᱦᱟᱸ ᱫᱚ ᱡᱤᱣᱤᱭᱟᱜ ᱚᱲᱟᱜ, ᱡᱤᱣᱤ ᱟᱯᱟᱛᱟᱜ ᱚᱲᱟᱜ, ᱯᱚᱨᱚᱢ ᱫᱷᱟᱢ᱾ ᱚᱱᱟ ᱫᱚ ᱚᱠᱟᱨᱮ? ᱵᱟᱝᱟ, ᱥᱮᱨᱢᱟ ᱢᱩᱪᱟᱹᱫ, ᱯᱳᱭᱞᱳ ᱫᱷᱟᱹᱨᱛᱤ, ᱫᱷᱟᱹᱨᱛᱤ ᱪᱮᱛᱟᱱ ᱨᱮ ᱵᱮᱲᱟ, ᱪᱟᱸᱫᱚ, ᱤᱯᱤᱞ, ᱴᱷᱤᱠ ᱱᱩᱠᱩ ᱠᱷᱚᱱᱟᱜ ᱯᱟᱨᱚᱢ, ᱱᱩᱠᱩ ᱠᱚ ᱠᱷᱚᱱ ᱯᱟᱨᱚᱢ ᱫᱮᱵᱽᱞᱳᱠ ᱠᱚ ᱢᱮᱛᱟᱜᱼᱟ᱾ ᱚᱸᱰᱮ ᱦᱚᱸ ᱯᱚᱨ ᱯᱚᱨ ᱯᱮᱭᱟ ᱯᱩᱨᱤ ᱢᱮᱱᱟᱜᱼᱟ, ᱫᱮᱵᱽᱯᱩᱨᱤ ᱜᱮ᱾ ᱴᱷᱤᱠ ᱚᱱᱟ ᱫᱮᱵᱽᱯᱩᱨᱤ ᱯᱟᱨᱚᱢ ᱠᱟᱛᱮ ᱡᱤᱣᱤ ᱵᱟᱠᱷᱳᱞ, ᱡᱤᱣᱤᱭᱟᱜ ᱚᱲᱟᱜ, ᱚᱸᱰᱮ ᱜᱮ ᱤᱧ ᱡᱤᱣᱤ, ᱚᱸᱰᱮ ᱜᱮ ᱟᱢ ᱡᱤᱣᱤ, ᱚᱸᱰᱮ ᱜᱮ ᱟᱵᱚ ᱡᱤᱣᱤᱭᱟᱜ ᱚᱲᱟᱜ ᱠᱟᱱᱟ᱾ ᱚᱸᱰᱮ ᱠᱷᱚᱱᱟᱜ ᱜᱮ ᱟᱵᱚ ᱱᱚᱣᱟ ᱢᱚᱧᱪᱚᱯᱩᱨᱤ ᱨᱮ ᱱᱟᱣᱟ ᱯᱮᱲᱟ ᱞᱮᱠᱟ ᱵᱚᱱ ᱦᱤᱡᱩᱜ ᱠᱟᱱᱟ᱾ ᱟᱵᱚ ᱚᱲᱟᱜ ᱠᱷᱚᱱᱟᱜ ᱡᱚᱠᱷᱚᱱ ᱱᱟᱣᱟ ᱵᱚᱱ ᱦᱮᱡ ᱞᱮᱱᱟ, ᱟᱵᱚ ᱚᱲᱟᱜ ᱠᱷᱚᱱ ᱡᱚᱠᱷᱚᱱ ᱟᱵᱚ ᱱᱟᱣᱟ ᱵᱚᱱ ᱦᱮᱡ ᱞᱮᱱᱟ, ᱩᱱᱫᱚ ᱟᱹᱰᱤ ᱥᱚᱨᱮᱥᱟᱱ ᱦᱟᱛᱟᱝ, ᱟᱹᱰᱤ ᱥᱚᱨᱮᱥᱟᱱ ᱟᱹᱠᱤᱞ, ᱟᱹᱰᱤ ᱥᱚᱨᱮᱥᱟᱱ ᱫᱟᱲᱮ ᱠᱚ ᱟᱵᱚᱨᱮ ᱛᱟᱦᱮᱸ ᱠᱟᱱᱟ᱾ ᱱᱚᱰᱮ ᱱᱚᱣᱟ ᱢᱚᱧᱪᱚᱯᱩᱨᱤ ᱨᱮ ᱦᱮᱡ ᱛᱟᱭᱚᱢ, ᱢᱚᱧᱪᱚᱯᱩᱨᱤ ᱨᱮ ᱟᱭᱢᱟ ᱡᱚᱱᱚᱢ, ᱮᱴᱟᱜ ᱮᱴᱟᱜ ᱡᱟᱹᱛᱤ ᱠᱚᱠᱚ ᱞᱟᱹᱭ ᱠᱟᱜᱼᱟ ᱟᱹᱰᱤ ᱜᱟᱱ ᱠᱟᱛᱷᱟ, ᱢᱮᱱᱠᱷᱟᱱ ᱡᱟᱦᱟᱸ ᱚᱱᱚᱞ ᱵᱚᱸᱜᱟ ᱵᱩᱨᱩ ᱵᱤᱫᱩ ᱪᱟᱸᱫᱟᱱ ᱡᱟᱦᱟᱸ ᱠᱤᱱ ᱞᱟᱹᱞᱟᱹᱭ ᱠᱟᱱᱟ, ᱡᱟᱦᱟᱸ ᱠᱤᱱ ᱢᱮᱱᱮᱜᱼᱟ, ᱚᱱᱟ ᱫᱚ ᱠᱟᱱᱟ ᱢᱤᱢᱤᱫᱴᱟᱝ ᱡᱤᱣᱤ 84 ᱫᱷᱟᱣ ᱡᱟᱱᱟᱢ, 84 ᱡᱟᱱᱟᱢ ᱢᱤᱢᱤᱫᱴᱟᱝ ᱡᱤᱣᱤᱭᱟᱜ᱾ ᱟᱫᱚ ᱚᱱᱟ ᱫᱚ ᱦᱟᱹᱴᱤᱧ ᱟᱠᱟᱱᱟ᱾ ᱟᱨ ᱠᱟᱹᱴᱤᱡ ᱯᱷᱮᱰᱟᱛ ᱥᱮᱫ ᱵᱚᱱ ᱪᱟᱞᱟᱣ ᱞᱮᱱ ᱜᱮ ᱦᱟᱸᱜ, ᱛᱟᱦᱞᱮ ᱵᱚᱱ ᱟᱹᱭᱠᱟᱹᱣ ᱧᱟᱢᱟ ᱥᱮ ᱵᱚᱱ ᱵᱩᱡᱽ ᱧᱟᱢᱟ᱾ ᱟᱯᱮ ᱦᱚᱸ ᱱᱚᱜᱼᱚᱭ ᱤᱧ ᱨᱚᱲᱮᱜᱼᱟ, ᱠᱟᱹᱴᱤᱡ ᱵᱮᱥ ᱴᱷᱤᱠ ᱟᱹᱭᱠᱟᱹᱣ ᱛᱟᱵᱚᱱ ᱯᱮ, ᱵᱮᱥ ᱴᱷᱤᱠ ᱵᱩᱡᱷᱟᱹᱣ ᱨᱮᱭᱟᱜ ᱨᱤᱠᱟᱹᱭ ᱛᱟᱵᱚᱱ ᱯᱮ᱾ ᱵᱟᱝᱠᱷᱟᱱ ᱤᱧ ᱦᱚᱧ ᱞᱟᱹᱭ ᱠᱟᱜ ᱠᱟᱱᱟ, ᱟᱯᱮ ᱦᱚᱸᱯᱮ ᱟᱸᱡᱚᱢ ᱠᱟᱜ ᱠᱟᱱᱟ, ᱚᱱᱠᱟ ᱫᱚ ᱵᱟᱝ᱾ ᱠᱟᱹᱴᱤᱡ ᱟᱸᱡᱚᱢ ᱠᱟᱛᱮ ᱟᱹᱭᱠᱟᱹᱣ ᱛᱟᱵᱚᱱ ᱯᱮ, ᱵᱩᱡᱷᱟᱹᱣ ᱛᱟᱵᱚᱱ ᱯᱮ᱾ ᱦᱚᱞᱟ ᱱᱟᱥᱮᱱᱟᱜ ᱵᱚᱱ ᱨᱚᱯᱚᱲ ᱞᱮᱱᱟ 7 ᱢᱟᱦᱟ ᱨᱮᱭᱟᱜ ᱠᱟᱛᱷᱟ᱾ ᱥᱟᱹᱜᱩᱱ ᱡᱩᱜᱽ ᱨᱮ ᱡᱤᱣᱤ ᱠᱚ ᱡᱟᱱᱟᱢ ᱞᱮᱱᱟ᱾ ᱚᱱᱟ 7 ᱢᱟᱦᱟ ᱜᱮ ᱛᱮᱦᱮᱧ ᱫᱷᱟᱹᱨᱤᱡ ᱨᱤᱯᱤᱴ, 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 ᱟᱹᱪᱩᱨᱮ ᱵᱤᱦᱩᱨᱮ ᱨᱩᱣᱟᱹᱲᱚᱜ ᱠᱟᱱᱟ᱾ ᱥᱤᱸᱜᱤ, ᱚᱛᱮ, ᱵᱟᱞᱮ, ᱥᱟᱹᱜᱩᱱ, ᱥᱟᱹᱨᱫᱤ, ᱡᱟᱹᱨᱩᱢ, ᱧᱩᱦᱩᱢ ᱟᱹᱪᱩᱨ ᱟᱠᱟ ᱢᱮᱱᱟᱜᱼᱟ᱾ ᱡᱮᱞᱮᱠᱟ ᱜᱷᱩᱲᱤ ᱵᱚᱱ ᱧᱮᱞ ᱟᱠᱟᱜᱼᱟ, 12ᱴᱤ ᱚᱲᱟᱜ, 5 ᱢᱤᱱᱤᱴ ᱠᱟᱛᱮ ᱡᱩᱫᱤ ᱦᱩᱭᱩᱜᱼᱟ, 12 ᱯᱟᱸᱪᱮ 60, ᱥᱮᱠᱮᱱᱰ ᱡᱩᱫᱤ ᱵᱚᱱ ᱥᱟᱵᱟ, 60 ᱥᱮᱠᱮᱱᱰ 1 ᱢᱤᱱᱤᱴ, ᱚᱱᱠᱟᱛᱮ ᱜᱷᱚᱱᱴᱟ, ᱫᱤᱱ ᱨᱟᱛ, ᱢᱮᱱᱮᱫ ᱥᱤᱧ ᱧᱤᱫᱟᱹ, 24 ᱜᱷᱚᱱᱴᱟ ᱥᱤᱧ ᱧᱤᱫᱟᱹ ᱨᱚᱯᱚᱲ ᱟᱠᱟᱱᱟ ᱵᱚᱱ᱾ ᱟᱨᱚ ᱛᱮᱦᱮᱧ ᱢᱩᱪᱟᱹᱫᱚᱜᱼᱟ, ᱟᱨᱦᱚᱸ ᱜᱟᱯᱟ ᱟᱸᱜᱟᱜᱼᱟ, ᱟᱨᱦᱚᱸ ᱮᱛᱚᱦᱚᱵᱚᱜᱼᱟ, ᱟᱹᱪᱩᱨᱚᱜᱼᱟ᱾ ᱟᱵᱚ ᱴᱷᱮᱱ ᱥᱚᱯᱛᱟᱦᱚ 7 ᱫᱤᱱ, 7 ᱢᱟᱦᱟ, 30 ᱢᱟᱦᱟ, 30 ᱫᱤᱱ, ᱢᱤᱫ ᱪᱟᱸᱫᱚ᱾ ᱡᱷᱚᱛᱚ ᱦᱚᱲᱟᱜ ᱵᱚᱦᱚᱜ ᱨᱮᱜᱮ ᱢᱮᱱᱟᱜᱼᱟ᱾ 12 ᱪᱟᱸᱫᱚ, 12 ᱪᱟᱸᱫᱚ ᱢᱤᱫ ᱥᱮᱨᱢᱟ᱾ ᱱᱚᱣᱟ ᱢᱤᱫ ᱥᱮᱨᱢᱟ ᱛᱟᱭᱚᱢ, ᱥᱮᱨᱢᱟ ᱛᱟᱭᱚᱢ ᱥᱮᱨᱢᱟ, ᱥᱮᱨᱢᱟ ᱛᱟᱭᱚᱢ ᱥᱮᱨᱢᱟ, ᱱᱟᱣᱟ ᱥᱮᱨᱢᱟ ᱦᱤᱡᱩᱜ ᱠᱟᱱᱟ, ᱪᱟᱞᱟᱜ ᱠᱟᱱᱟ, ᱦᱤᱡᱩᱜ ᱠᱟᱱᱟ, ᱪᱟᱞᱟᱜ ᱠᱟᱱᱟ᱾ ᱢᱮᱱᱠᱷᱟᱱ ᱥᱮᱨᱢᱟ ᱛᱟᱭᱚᱢ ᱦᱚᱸ ᱢᱤᱫᱴᱟᱝ ᱞᱮᱠᱷᱟ ᱢᱮᱱᱟᱜᱼᱟ, ᱡᱟᱦᱟᱸ ᱫᱚᱵᱚᱱ ᱢᱮᱛᱟᱜ ᱠᱟᱱᱟ ᱡᱩᱜᱽ᱾ 7 ᱢᱟᱦᱟ ᱨᱮ ᱚᱞ ᱟᱠᱟᱱᱟ ᱡᱩᱜᱽ᱾ ᱡᱩᱜᱽ ᱥᱚᱢᱯᱚᱨᱠᱮ ᱫᱚ ᱩᱱᱟᱹᱜ ᱵᱟᱵᱚᱱ ᱣᱟᱠᱤᱵᱷᱟᱞᱟ, ᱤᱱᱟᱹᱜ ᱵᱟᱵᱚᱱ ᱛᱮᱵᱟᱜ ᱠᱟᱣᱱᱟ, ᱤᱱᱟᱹᱜ ᱵᱟᱝᱵᱚᱱ ᱵᱟᱰᱟᱭᱟ᱾ ᱟᱫᱚ ᱚᱱᱟ ᱞᱮᱠᱟᱛᱮ ᱡᱩᱜᱽ ᱪᱷᱟᱹᱛᱤᱠ ᱠᱚᱴᱷᱮᱱ ᱠᱷᱚᱱ ᱵᱚᱱ ᱟᱸᱡᱚᱢ ᱟᱠᱟᱫᱼᱟ, ᱵᱟ ᱮᱰᱩᱠᱮᱥᱚᱱ ᱡᱟᱦᱟᱸ ᱥᱤᱥᱴᱮᱢ ᱢᱮᱱᱟᱜᱼᱟ, ᱚᱱᱟ ᱥᱤᱥᱴᱮᱢ ᱛᱮᱵᱚᱱ ᱵᱟᱰᱟᱭ ᱟᱠᱟᱫᱼᱟ᱾ ᱥᱚᱛ ᱡᱩᱜᱽ, ᱛᱨᱮᱛᱟ ᱡᱩᱜᱽ, ᱫᱟᱯᱚᱨ ᱡᱩᱜᱽ ᱟᱨ ᱠᱚᱞᱤ ᱡᱩᱜᱽ᱾ ᱟᱨ ᱥᱚᱛ ᱟᱨ ᱠᱚᱞᱤ ᱡᱩᱜᱽ, ᱠᱚᱞᱤ ᱠᱷᱚᱱ ᱥᱚᱛ ᱨᱮ ᱪᱟᱞᱟᱜ, ᱤᱱᱟᱹ ᱛᱟᱞᱟ ᱢᱟᱞᱟ ᱜᱮ ᱚᱱᱟ ᱫᱚ ᱥᱟᱹᱜᱩᱱ ᱡᱩᱜᱽ ᱠᱚ ᱢᱮᱛᱟᱜ ᱠᱟᱱᱟ᱾ ᱟᱵᱚ ᱚᱱᱟ ᱛᱟᱞᱟᱢᱟᱞᱟ ᱥᱟᱹᱜᱩᱱ ᱡᱩᱜᱽ ᱨᱮ ᱚᱠᱟ ᱞᱮᱠᱟ ᱥᱚᱨᱚᱜᱽᱯᱩᱨᱤ ᱠᱷᱚᱱᱟᱜ, ᱯᱚᱨᱚᱢᱫᱷᱟᱢ ᱠᱷᱚᱱᱟᱜ, ᱡᱤᱣᱤ ᱚᱲᱟᱜ ᱠᱷᱚᱱᱟᱜ, ᱡᱤᱣᱤ ᱵᱟᱠᱷᱳᱞ ᱠᱷᱚᱱᱟᱜ ᱡᱮᱞᱮᱠᱟ ᱟᱵᱚ ᱱᱚᱣᱟ ᱢᱚᱧᱪᱚᱯᱩᱨᱤ ᱛᱮᱵᱚᱱ ᱦᱮᱡ ᱞᱮᱱᱟ, ᱟᱹᱰᱤ ᱥᱚᱨᱮᱥ, ᱟᱹᱰᱤ ᱫᱟᱲᱮᱭᱟᱱ, ᱞᱟᱹᱭᱟᱠᱚ 16 ᱠᱚᱞᱟ ᱥᱚᱢᱯᱩᱨᱱᱚ, ᱯᱩᱨᱟᱹᱴᱟᱜ ᱥᱩᱫᱽᱫᱷᱚ, ᱵᱤᱱ ᱟᱡᱟᱨ ᱦᱚᱲᱢᱚ, ᱵᱤᱱ ᱟᱡᱟᱨ ᱢᱚᱱᱮ, ᱵᱤᱱ ᱵᱮᱡᱟᱨ ᱢᱚᱱᱮ, ᱟᱹᱰᱤ ᱨᱤᱞᱤᱯᱷᱤᱞᱤ, ᱟᱹᱰᱤ ᱨᱤᱞᱟᱹᱢᱟᱞᱟ᱾ ᱟᱫᱚ ᱚᱸᱰᱮ ᱠᱷᱚᱱ ᱡᱚᱠᱷᱚᱱ ᱵᱚᱱ ᱦᱮᱡ ᱞᱮᱱᱟ, ᱛᱤᱱᱟᱹᱜ ᱪᱮᱦᱨᱟ ᱵᱚᱱ ᱛᱟᱦᱮᱸ ᱠᱟᱱᱟ᱾ ᱴᱷᱤᱠ ᱱᱚᱣᱟ ᱥᱟᱹᱜᱩᱱ ᱡᱩᱜᱽ ᱨᱮ ᱟᱵᱚ ᱚᱠᱟ ᱞᱮᱠᱟ ᱜᱮᱵᱚᱱ ᱛᱟᱦᱮᱸ ᱠᱟᱱᱟ, ᱚᱱᱠᱟᱛᱮ ᱡᱤᱣᱤ ᱟᱯᱟᱛ ᱢᱟᱹᱱᱢᱤ ᱥᱟᱫᱚᱢ ᱪᱮᱛᱟᱱ ᱛᱮ ᱦᱮᱡ ᱠᱟᱛᱮ ᱟᱨᱦᱚᱸ ᱟᱵᱚ ᱚᱠᱟ ᱞᱮᱠᱟ ᱵᱚᱱ ᱛᱟᱦᱮᱸ ᱠᱟᱱᱟ, ᱚᱱᱠᱟ ᱜᱮ ᱱᱚᱰᱮ ᱵᱮᱱᱟᱣ ᱠᱟᱛᱮ ᱟᱨᱦᱚᱸ ᱚᱲᱟᱜ ᱛᱮ ᱤᱫᱤ ᱨᱩᱣᱟᱹᱲ ᱵᱚᱱᱟᱭ᱾ ᱟᱵᱚᱭ ᱩᱭᱦᱟᱹᱨ ᱟᱵᱚᱱᱟ, ᱟᱵᱚᱭ ᱞᱟᱹᱭ ᱟᱵᱚᱱᱟ, ᱟᱢ ᱱᱚᱝᱠᱟᱢ ᱛᱟᱦᱮᱸ ᱠᱟᱱᱟ, ᱦᱟᱱᱠᱟᱢ ᱛᱟᱦᱮᱸ ᱠᱟᱱᱟ, ᱱᱩᱱᱟᱹᱜ ᱪᱚᱨᱚᱠᱮᱢ ᱛᱟᱦᱮᱸ ᱠᱟᱱᱟ, ᱱᱤᱱᱟᱹᱜ ᱠᱤᱪᱷᱩ ᱟᱢ ᱴᱷᱮᱱ ᱛᱟᱦᱮᱸ ᱠᱟᱱᱟ, ᱡᱟᱦᱟᱸ ᱫᱚ ᱱᱤᱛᱚᱜ ᱦᱚᱸ ᱛᱷᱩᱛᱤ ᱜᱟᱞᱢᱟᱨᱟᱣ ᱨᱮ ᱟᱵᱚ ᱵᱚᱱ ᱵᱟᱲᱟᱭ ᱧᱟᱢ ᱫᱟᱲᱮᱭᱟᱜ ᱠᱟᱱ ᱜᱮᱭᱟ᱾ ᱦᱟᱸᱥᱫᱟ ᱠᱚᱫᱚ ᱯᱟᱨᱜᱟᱱᱟ ᱠᱚ ᱛᱟᱦᱮᱸ ᱠᱟᱱᱟ, ᱠᱤᱥᱠᱩ ᱠᱚᱫᱚ ᱨᱟᱡᱽ ᱠᱚ ᱛᱟᱦᱮᱸ ᱠᱟᱱᱟ, ᱢᱟᱱᱰᱤ ᱠᱚᱫᱚ ᱠᱤᱥᱟᱹᱬ ᱠᱚ ᱛᱟᱦᱮᱸ ᱠᱟᱱᱟ, ᱥᱚᱨᱮᱱ ᱠᱚᱫᱚ ᱥᱤᱯᱟᱹᱦᱤ ᱠᱚ ᱛᱟᱦᱮᱸ ᱠᱟᱱᱟ, ᱪᱟᱹᱭᱜᱟᱲ, ᱪᱟᱢᱯᱟᱜᱟᱲ, ᱵᱟᱫᱚᱞᱤ, ᱠᱚᱭᱰᱟᱜᱟᱲ ᱛᱟᱦᱮᱸ ᱠᱟᱱᱟ᱾ ᱵᱟᱯᱫᱷᱚᱱ ᱠᱚ, ᱢᱮᱫ ᱛᱮᱢᱟ ᱵᱟᱵᱚᱱ ᱧᱮᱞ ᱟᱠᱟᱫᱼᱟ᱾ ᱧᱮᱞ ᱟᱠᱟᱫ ᱵᱚᱱ? ᱚᱠᱟᱨᱮ ᱛᱟᱦᱮᱸ ᱠᱟᱱᱟ? ᱡᱤᱣᱤ ᱟᱯᱟᱛ, ᱥᱤᱨᱡᱚᱱᱤᱭᱟᱹ, ᱥᱤᱥᱤᱨᱡᱟᱹᱣᱤᱡ ᱱᱤᱛ ᱢᱟᱹᱱᱢᱤ ᱦᱚᱲᱢᱚ ᱨᱮ ᱦᱮᱡ ᱠᱟᱛᱮ ᱱᱚᱣᱟ ᱠᱚ ᱡᱷᱚᱛᱚᱭ ᱞᱟᱹᱞᱟᱹᱭ ᱠᱟᱱᱟ᱾ ᱟᱯᱮ ᱦᱚᱸ ᱱᱟᱥᱮᱱᱟᱜ ᱛᱚᱞᱟᱥ ᱯᱮ, ᱵᱟᱰᱟᱭ ᱨᱮᱭᱟᱜ ᱨᱤᱠᱟᱹᱭ ᱯᱮ᱾ ᱡᱷᱚᱛᱚᱣᱟᱜ ᱜᱮ ᱢᱮᱱᱟᱜᱼᱟ᱾ ᱟᱵᱚ ᱡᱮᱞᱮᱠᱟ ᱢᱚᱱᱮ ᱟᱞᱚ ᱮᱴᱟᱜᱚᱜ ᱢᱟ, ᱢᱚᱱᱮ ᱢᱮᱫ ᱛᱤᱧ ᱵᱩᱥᱟᱹᱲᱚᱜ ᱢᱟ, ᱵᱩᱜᱤ ᱵᱟᱹᱲᱤᱡ ᱡᱷᱚᱛᱚᱣᱟᱜ ᱤᱧ ᱧᱮᱞ ᱧᱟᱢ ᱢᱟ᱾ ᱟᱫᱚ ᱤᱧ ᱢᱟ ᱚᱸᱰᱮ ᱠᱷᱚᱱ ᱜᱤᱧ ᱦᱮᱡ ᱟᱠᱟᱱ᱾ ᱚᱱᱟ ᱫᱚ ᱚᱠᱚᱭ ᱠᱚᱠᱚ ᱢᱮᱱ ᱟᱠᱟᱫᱼᱟ ᱯᱚᱨᱚᱢ ᱫᱷᱟᱢ, ᱚᱠᱚᱭ ᱠᱚᱠᱚ ᱢᱮᱱ ᱟᱠᱟᱫᱼᱟ ᱡᱤᱣᱤ ᱵᱟᱠᱷᱳᱞ, ᱚᱠᱚᱭ ᱠᱚᱠᱚ ᱢᱮᱱ ᱟᱠᱟᱫᱼᱟ ᱪᱟᱹᱣᱨᱤᱭᱟᱹ ᱢᱮᱞᱟ, ᱚᱠᱚᱭ ᱠᱚᱫᱚ ᱠᱚ ᱢᱮᱱ ᱟᱠᱟᱫᱼᱟ ᱥᱟᱥᱟᱝ ᱵᱮᱲᱟ, ᱚᱠᱚᱭ ᱠᱚᱫᱚ ᱟᱨᱦᱚᱸ ᱮᱢᱟᱱ ᱮᱢᱟᱱ ᱟᱹᱰᱤ ᱜᱟᱱ ᱢᱟᱹᱱᱢᱤᱭᱟᱜ ᱟᱹᱰᱤ ᱞᱮᱠᱟᱱ ᱠᱟᱛᱷᱟ ᱵᱚᱱ ᱟᱸᱡᱚᱢ ᱟᱠᱟᱫᱼᱟ᱾ ᱢᱮᱱᱠᱷᱟᱱ ᱛᱤᱱᱟᱹᱜ ᱜᱟᱱ ᱡᱤᱣᱤ, ᱡᱤᱣᱤ ᱵᱟᱠᱷᱳᱞ ᱠᱷᱚᱱ ᱱᱚᱣᱟ ᱢᱚᱧᱪᱚᱯᱩᱨᱤ ᱛᱮᱠᱚ ᱦᱮᱡ ᱟᱠᱟᱱᱟ, ᱱᱩᱠᱩ ᱡᱤᱣᱤ ᱠᱚᱫᱚ ᱥᱟᱹᱜᱩᱱ ᱡᱩᱜᱽ ᱨᱮ ᱪᱮᱫ ᱞᱮᱠᱟ ᱠᱚ ᱦᱮᱡ ᱞᱮᱱᱟ, ᱚᱱᱠᱟ ᱵᱮᱱᱟᱣ ᱠᱟᱛᱮ ᱜᱮ ᱟᱨᱦᱚᱸ ᱱᱚᱰᱮ ᱠᱷᱚᱱ ᱠᱚ ᱨᱩᱣᱟᱹᱲᱟ᱾ ᱟᱨᱦᱚᱸ ᱴᱷᱤᱠ ᱥᱮᱨᱢᱟ ᱛᱟᱭᱚᱢ ᱡᱩᱜᱽ, ᱡᱩᱜᱽ ᱛᱟᱭᱚᱢ ᱡᱩᱜᱽ, ᱱᱚᱝᱠᱟᱛᱮ ᱦᱤᱡᱩᱜᱼᱟ ᱢᱤᱫ ᱠᱚᱞᱯᱚ᱾ ᱢᱚᱬᱮ ᱜᱚᱴᱟᱝ ᱡᱩᱜᱽ ᱠᱚᱢᱯᱞᱤᱴᱚᱜ, ᱚᱱᱟ ᱫᱚ ᱢᱤᱫ ᱠᱚᱞᱯᱚ ᱵᱚᱱ ᱢᱮᱛᱟᱜᱼᱟ᱾ ᱚᱱᱟ ᱛᱟᱭᱚᱢ ᱠᱚᱞᱯᱚ ᱛᱟᱭᱚᱢ ᱠᱚᱞᱯᱚ ᱟᱵᱚ ᱫᱚ ᱦᱤᱡᱩᱜ ᱟᱨ ᱥᱮᱱᱚᱜ, ᱟᱵᱚ ᱫᱚ ᱦᱤᱡᱩᱜ ᱟᱨ ᱥᱮᱱᱚᱜ ᱜᱮᱵᱚᱱ ᱜᱟᱱᱚᱜᱼᱟ᱾ ᱟᱹᱰᱤ ᱢᱚᱡᱟᱫᱟᱨ ᱠᱟᱛᱷᱟ ᱠᱟᱱᱟ, ᱟᱹᱰᱤ ᱨᱟᱹᱥᱠᱟᱹ ᱨᱮᱱᱟᱜ ᱠᱟᱛᱷᱟ ᱠᱟᱱᱟ᱾ ᱛᱮᱦᱮᱧ ᱟᱵᱚ ᱱᱤᱡᱮᱨᱟᱜ ᱩᱯᱨᱩᱢ ᱧᱟᱢ ᱠᱟᱛᱮ, ᱟᱵᱚ ᱢᱟᱦᱟᱜ ᱧᱮᱞ ᱯᱮ, ᱡᱷᱚᱛᱚᱣᱟᱜ ᱜᱮᱵᱚᱱ ᱦᱤᱲᱤᱧ ᱟᱠᱟᱫᱼᱟ᱾ ᱱᱚᱣᱟ ᱦᱚᱲᱢᱚ 100 ᱥᱮᱨᱢᱟ, ᱚᱱᱟ ᱠᱷᱚᱱ ᱵᱮᱥᱤ ᱫᱤᱱ ᱵᱟᱭ ᱛᱟᱦᱮᱱᱟ᱾ ᱵᱤᱱᱟᱥᱤ ᱪᱤᱡᱽ᱾ ᱱᱚᱣᱟ ᱢᱮᱫ ᱛᱮ ᱡᱟᱦᱟᱸ ᱠᱚᱵᱚᱱ ᱧᱮᱞᱮᱜᱼᱟ, ᱱᱚᱣᱟ ᱵᱮᱥᱤ ᱫᱤᱱ ᱵᱟᱝ ᱛᱟᱦᱮᱱᱟ᱾ ᱡᱟᱦᱟᱸ ᱟᱵᱚ ᱢᱟᱹᱱᱢᱤ ᱵᱚᱱ ᱵᱮᱱᱟᱣ ᱟᱠᱟᱫᱼᱟ, ᱱᱚᱣᱟ ᱠᱚ ᱨᱟᱹᱯᱩᱫᱚᱜᱼᱟ᱾ ᱢᱮᱱᱠᱷᱟᱱ ᱥᱤᱥᱤᱨᱡᱟᱹᱣᱤᱡ ᱡᱟᱦᱟᱸᱭ ᱵᱮᱱᱟᱣ ᱟᱠᱟᱫ, ᱚᱱᱟ ᱫᱚ ᱵᱟᱝ ᱨᱟᱹᱯᱩᱫᱚᱜᱼᱟ, ᱚᱱᱟ ᱫᱚ ᱟᱹᱨᱩ ᱨᱩᱣᱟᱹᱲᱚᱜᱼᱟ᱾ ᱚᱱᱟᱛᱮ ᱥᱤᱛᱩᱝᱟᱭ, ᱫᱟᱜᱟᱭ, ᱦᱚᱭᱟᱭ, ᱱᱚᱣᱟ ᱫᱷᱟᱹᱨᱛᱤ ᱱᱟᱭ ᱱᱟᱯᱟᱭ ᱫᱚᱦᱚ ᱞᱟᱹᱜᱤᱫ ᱱᱚᱣᱟ ᱠᱚᱨᱮᱱᱟᱜ ᱠᱟᱹᱢᱤ ᱦᱚᱨᱟ ᱟᱹᱰᱤ ᱢᱤᱫ ᱢᱤᱫ ᱛᱮ ᱠᱟᱹᱢᱤᱭᱟᱠᱟᱭ ᱛᱟᱦᱮᱱᱟ᱾ ᱥᱤᱥᱤᱨᱡᱟᱹᱣᱤᱡ ᱥᱤᱥᱴᱮᱢ ᱨᱮ ᱠᱟᱹᱢᱤᱭᱟᱭ᱾ ᱛᱟᱦᱞᱮ ᱚᱠᱟ ᱠᱷᱚᱱ ᱵᱚᱱ ᱦᱮᱡ ᱟᱠᱟᱱᱟ? ᱚᱠᱟ ᱠᱷᱚᱱᱮᱢ ᱦᱮᱡ ᱟᱠᱟᱱᱟ ᱟᱢ? ᱟᱢ ᱫᱚᱢ ᱦᱮᱡ ᱟᱠᱟᱱᱟ ᱯᱟᱨᱟᱢ ᱫᱷᱟᱢ, ᱡᱤᱣᱤ ᱵᱟᱠᱷᱳᱞ ᱠᱷᱚᱱᱟᱜ᱾ ᱡᱩᱫᱤ ᱟᱵᱚ ᱵᱚᱱ ᱥᱟᱵᱟ ᱡᱮ ᱫᱷᱟᱹᱨᱛᱤ ᱫᱚ ᱢᱤᱫᱴᱟᱝ ᱨᱚᱝᱜᱚ ᱢᱚᱧᱪᱚ ᱠᱟᱱᱟ, ᱟᱵᱚ ᱜᱟᱭᱟᱱ ᱩᱫᱩᱜ ᱵᱚᱱ ᱦᱮᱡ ᱟᱠᱟᱱᱟ, ᱛᱟᱦᱞᱮ ᱯᱚᱨᱚᱢ ᱫᱷᱟᱢ ᱥᱮ ᱡᱤᱣᱤ ᱵᱟᱠᱷᱳᱞ ᱥᱮ ᱡᱤᱣᱤ ᱚᱲᱟᱜ ᱥᱮ ᱡᱤᱣᱤ ᱯᱩᱨᱤ, ᱱᱚᱣᱟ ᱫᱚ ᱠᱟᱱᱟ ᱜᱨᱤᱱ ᱨᱩᱢ᱾ ᱱᱟᱱᱟ ᱦᱩᱱᱟᱹᱨ ᱦᱚᱨᱚᱜ ᱥᱟᱯᱟᱵ ᱦᱚᱨᱚᱜ ᱠᱟᱛᱮ ᱟᱵᱚ ᱱᱚᱣᱟ ᱢᱚᱧᱪᱚᱯᱩᱨᱤ ᱨᱮᱵᱚᱱ ᱩᱫᱟᱹᱞᱟ, ᱮᱠᱴᱤᱝ ᱟᱵᱚᱱ, ᱵᱷᱚᱲᱚᱝ ᱵᱚᱱ ᱩᱫᱩᱜᱟ᱾ ᱤᱧ ᱫᱚ ᱯᱟᱨᱜᱟᱱᱟ ᱠᱟᱹᱱᱟᱹᱧ, ᱟᱢ ᱫᱚ ᱨᱟᱡᱟ ᱠᱟᱱᱟᱢ, ᱤᱧ ᱫᱚ ᱯᱨᱚᱡᱟ ᱠᱟᱹᱱᱟᱹᱧ᱾ ᱱᱚᱣᱟ ᱠᱚᱦᱚᱸ ᱚᱠᱚᱭ ᱚᱠᱟ ᱞᱮᱠᱟᱭ ᱠᱟᱹᱢᱤᱭᱟ, ᱦᱚᱞᱟ ᱢᱟᱲᱟᱝ ᱨᱮᱭᱟᱜ ᱵᱷᱤᱰᱤᱭᱳ ᱨᱮᱜᱮ ᱵᱚᱱ ᱨᱚᱯᱚᱲ ᱟᱠᱟᱱᱟ᱾ ᱠᱟᱹᱢᱤ ᱚᱝᱥᱟᱨ ᱜᱮ ᱚᱱᱟ ᱡᱤᱣᱤ ᱫᱚ ᱠᱚᱲᱟ ᱥᱮ ᱠᱩᱲᱤᱭᱟᱜ ᱦᱚᱲᱢᱚᱭ ᱧᱟᱢᱟ᱾ ᱴᱷᱤᱠ ᱚᱱᱠᱟ ᱜᱮ ᱟᱡᱟᱜ ᱠᱟᱹᱢᱤ ᱚᱝᱥᱟᱨ ᱜᱮ ᱨᱟᱡᱽᱯᱟᱴ, ᱯᱨᱚᱡᱟᱯᱟᱴ, ᱟᱛᱷᱟᱢ ᱞᱮᱠᱟᱱᱟᱜ ᱯᱟᱴ ᱠᱚ ᱟᱡ ᱮ ᱧᱟᱢ ᱡᱚᱝᱟᱜᱼᱟ᱾ ᱛᱟᱦᱞᱮ ᱤᱧ ᱫᱚ ᱚᱠᱟ ᱠᱷᱚᱱᱤᱧ ᱦᱮᱡ ᱟᱠᱟᱱᱟ? ᱯᱚᱨᱚᱢ ᱫᱷᱟᱢ, ᱡᱤᱣᱤ ᱚᱲᱟᱜ, ᱡᱤᱣᱤ ᱵᱟᱠᱷᱳᱞ, ᱡᱟᱦᱟᱸᱨᱮ ᱡᱤᱣᱤᱭᱟᱜ ᱚᱲᱟᱜ᱾ ᱡᱤᱣᱤ ᱚᱲᱟᱜ ᱠᱷᱚᱱ ᱢᱚᱧᱪᱚᱯᱩᱨᱤ ᱛᱮ ᱦᱮᱡ ᱛᱟᱭᱚᱢ, ᱢᱚᱧᱪᱚᱯᱩᱨᱤ ᱠᱷᱚᱱᱟᱜ 5000 ᱥᱮᱨᱢᱟ ᱛᱟᱭᱚᱢ ᱟᱨᱦᱚᱸ ᱟᱵᱚ ᱥᱚᱨᱚᱜᱽᱯᱩᱨᱤ ᱛᱮ ᱥᱮ ᱡᱤᱣᱤᱯᱩᱨᱤ ᱛᱮ ᱥᱮ ᱯᱚᱨᱚᱢ ᱫᱷᱟᱢ ᱛᱮ ᱥᱮ ᱥᱟᱥᱟᱝ ᱵᱮᱲᱟ ᱛᱮ ᱚᱸᱰᱮ ᱵᱚᱱ ᱨᱩᱣᱟᱹᱲᱟ᱾ ᱪᱟᱹᱣᱨᱤᱭᱟᱹ ᱢᱮᱞᱟ ᱛᱮ, ᱡᱤᱣᱤ ᱵᱟᱠᱷᱳᱞ ᱛᱮᱵᱚᱱ ᱨᱩᱣᱟᱹᱲᱟ᱾ ᱟᱫᱚ ᱚᱱᱟ ᱡᱤᱣᱤ ᱵᱟᱠᱷᱳᱞ ᱛᱮ ᱨᱩᱣᱟᱹᱲ ᱛᱟᱭᱚᱢ 84 ᱡᱟᱱᱟᱢ ᱢᱤᱢᱤᱫᱴᱟᱝ ᱡᱤᱣᱤ ᱢᱤᱫ ᱠᱚᱞᱯᱚ ᱨᱮ ᱧᱟᱢᱟᱭ᱾ ᱚᱱᱟ ᱫᱚ ᱥᱚᱛ ᱡᱩᱜᱽ ᱨᱮ ᱢᱤᱫᱴᱟᱝ ᱡᱤᱣᱤ ᱜᱮ ᱤᱨᱟᱹᱞ ᱫᱷᱟᱣᱮ ᱡᱟᱱᱟᱢᱚᱜᱼᱟ, ᱩᱱᱤ ᱡᱤᱣᱤ ᱜᱮ ᱤᱨᱟᱹᱞ ᱜᱚᱴᱟᱝ ᱦᱚᱲᱢᱚᱭ ᱧᱟᱢᱟ, ᱤᱨᱟᱹᱞ ᱜᱚᱴᱟᱝ ᱟᱭᱳ ᱵᱟᱵᱟᱭ ᱧᱟᱢ ᱠᱚᱣᱟ᱾ ᱚᱱᱟ ᱛᱟᱭᱚᱢ ᱩᱱᱤ ᱡᱤᱣᱤ ᱜᱮ ᱫᱟᱯᱚᱨ ᱡᱩᱜᱽ ᱨᱮ 12 ᱡᱚᱱᱚᱢ, 12 ᱜᱚᱴᱟᱝ ᱦᱚᱲᱢᱚᱭ ᱧᱟᱢᱟ, 12 ᱜᱚᱴᱟᱝ ᱟᱭᱳ ᱵᱟᱵᱟᱭ ᱧᱟᱢ ᱠᱚᱣᱟ, 12 ᱜᱚᱴᱟᱝ ᱜᱷᱟᱨᱚᱸᱡᱽ ᱮ ᱧᱟᱢᱟ᱾ ᱟᱹᱰᱤ ᱨᱟᱹᱥᱠᱟᱹ, ᱟᱹᱰᱤ ᱢᱚᱡᱽ ᱱᱚᱣᱟ ᱠᱟᱛᱷᱟ ᱠᱚ ᱟᱸᱡᱚᱢ ᱨᱮ᱾ ᱤᱧᱟᱹᱜ ᱠᱟᱛᱷᱟ ᱫᱚ ᱵᱟᱝ ᱠᱟᱱᱟ, ᱤᱧᱟᱹᱜ ᱱᱚᱣᱟ ᱢᱚᱪᱟᱛᱮ ᱨᱚᱲ ᱩᱰᱩᱠᱚᱜ ᱠᱟᱱ ᱨᱮᱦᱚᱸ ᱤᱧᱟᱹᱜ ᱠᱟᱛᱷᱟ ᱫᱚ ᱵᱟᱝ ᱠᱟᱱᱟ᱾ ᱡᱮᱞᱮᱠᱟ ᱡᱷᱚᱛᱚ ᱜᱮᱵᱚᱱ ᱵᱟᱲᱟᱭᱟ, ᱡᱚᱦᱟᱨ ᱡᱚᱦᱟᱨ ᱵᱤᱫᱩ ᱪᱟᱸᱫᱟᱱ, ᱜᱩᱱ ᱵᱤᱨᱫᱟᱹ ᱪᱟᱪᱟᱞ ᱠᱤᱱ, ᱚᱞ ᱵᱤᱨᱫᱟᱹ ᱜᱮᱭᱟᱱ ᱪᱟᱪᱟᱞ ᱠᱤᱱ᱾ ᱚᱞ ᱵᱤᱨᱫᱟᱹ ᱪᱟᱪᱟᱞ ᱠᱤᱱ, ᱜᱩᱱ ᱵᱤᱨᱫᱟᱹ ᱜᱮᱭᱟᱱ ᱪᱟᱪᱟᱞ ᱠᱤᱱ᱾ ᱜᱩᱨᱩ ᱜᱚᱢᱠᱮ ᱦᱚᱸ, ᱜᱩᱨᱩ ᱜᱚᱢᱠᱮᱭᱟᱜ ᱢᱚᱪᱟᱛᱮ ᱨᱚᱲ ᱚᱰᱚᱠ ᱟᱠᱟᱱᱟ, ᱵᱟᱴ ᱜᱩᱨᱩ ᱜᱚᱢᱠᱮᱭᱟᱜ ᱠᱟᱛᱷᱟ ᱫᱚ ᱵᱟᱝ ᱠᱟᱱᱟ᱾ ᱪᱟᱪᱟᱞ ᱠᱤᱱ, ᱮ-ᱮᱢ ᱠᱤᱱ, ᱨᱚᱨᱚᱲ ᱠᱤᱱ, ᱞᱟᱹᱞᱟᱹᱭ ᱠᱤᱱ ᱫᱚᱠᱤᱱ ᱵᱷᱮᱜᱟᱨ ᱜᱮᱭᱟ᱾ ᱢᱟ ᱮᱱᱠᱷᱟᱱ ᱛᱮᱦᱮᱧ ᱟᱹᱰᱤ ᱜᱟᱱ ᱵᱚᱱ ᱨᱚᱯᱚᱲᱮᱱᱟ, ᱟᱨᱦᱚᱸ ᱵᱚᱱ ᱦᱤᱡᱩᱜᱼᱟ ᱫᱚᱥᱟᱨ ᱵᱷᱤᱰᱤᱭᱳ ᱨᱮ᱾ ᱱᱚᱣᱟ ᱪᱮᱱᱮᱞ ᱨᱮ, ᱞᱤᱴᱟᱹ ᱵᱷᱤᱰᱤᱭᱳ ᱪᱮᱱᱮᱞ ᱨᱮ ᱡᱚᱯᱲᱟᱣ ᱛᱟᱦᱮᱱ ᱛᱟᱵᱚᱱ ᱯᱮ᱾ ᱱᱚᱜᱼᱚ ᱱᱚᱝᱠᱟᱱ ᱟᱹᱰᱤ ᱜᱟᱱ ᱠᱟᱛᱷᱟ ᱱᱤᱛ ᱟᱵᱚ ᱟᱵᱚᱣᱟᱜ ᱩᱯᱨᱩᱢ ᱵᱚᱱ ᱧᱟᱢ ᱞᱮᱠᱷᱟᱱ ᱟᱹᱰᱤ ᱢᱟᱲᱟᱝ ᱥᱮᱫ ᱵᱚᱱ ᱞᱟᱦᱟ ᱪᱟᱞᱟᱜᱼᱟ᱾ ᱛᱟᱦᱞᱮ ᱚᱠᱟ ᱠᱷᱚᱱᱮᱢ ᱦᱮᱡ ᱟᱠᱟᱱᱟ? ᱯᱚᱨᱚᱢ ᱫᱷᱟᱢ ᱡᱤᱣᱤ ᱵᱟᱠᱷᱳᱞ, ᱚᱸᱰᱮ ᱠᱷᱚᱱ ᱢᱚᱧᱪᱚᱯᱩᱨᱤ ᱛᱮ᱾ ᱢᱚᱧᱪᱚᱯᱩᱨᱤ ᱨᱮ ᱛᱤᱱᱟᱹᱜ ᱫᱤᱱᱮᱢ ᱛᱟᱦᱮᱱᱟ? 5000 ᱥᱮᱨᱢᱟ᱾ ᱯᱚᱱᱭᱟ ᱡᱩᱜᱽ ᱟᱨ ᱢᱤᱫᱴᱟᱝ ᱥᱟᱹᱜᱩᱱ ᱡᱩᱜᱽ᱾ ᱚᱱᱠᱟᱛᱮ 84 ᱡᱟᱱᱟᱢ᱾ ᱥᱚᱛᱛᱚ ᱡᱩᱜᱽ ᱨᱮ ᱤᱨᱟᱹᱞ ᱜᱚᱴᱟᱝ ᱡᱟᱱᱟᱢ, ᱛᱨᱮᱛᱟ ᱡᱩᱜᱽ ᱨᱮ 12 ᱜᱚᱴᱟᱝ ᱡᱟᱱᱟᱢ, ᱫᱟᱯᱚᱨ ᱡᱩᱜᱽ ᱨᱮ 21 ᱡᱟᱱᱟᱢ, ᱠᱚᱞᱤ ᱡᱩᱜᱽ ᱨᱮ 42 ᱡᱟᱱᱟᱢ ᱟᱨ ᱥᱟᱹᱜᱩᱱ ᱡᱩᱜᱽ ᱨᱮ ᱢᱤᱫ ᱡᱚᱱᱚᱢ᱾ ᱚᱱᱠᱟᱛᱮ 84 ᱫᱷᱟᱣ ᱡᱚᱱᱚᱢ᱾ ᱟᱨᱦᱚᱸ ᱨᱤᱯᱤᱴ, ᱥᱚᱛ ᱡᱩᱜᱽ, ᱛᱨᱮᱛᱟ ᱡᱩᱜᱽ, ᱫᱟᱯᱚᱨ ᱡᱩᱜᱽ, ᱠᱚᱞᱤ ᱡᱩᱜᱽ, ᱟᱵᱟᱨ ᱥᱟᱹᱜᱩᱱ ᱡᱩᱜᱽ᱾ ᱟᱨᱦᱚᱸ ᱯᱚᱨᱚᱢ ᱫᱟᱢ ᱡᱤᱣᱤ ᱵᱟᱠᱷᱳᱞ᱾ ᱥᱤᱥᱤᱨᱡᱟᱹᱣᱤᱡ ᱥᱤᱨᱡᱚᱱᱤᱭᱟᱹ ᱚᱠᱚᱭ ᱚᱠᱟ ᱞᱮᱠᱟ ᱟᱵᱚᱱ ᱵᱷᱚᱲᱚᱝ ᱵᱚᱱ ᱩᱫᱩᱜ ᱫᱟᱲᱮᱭᱟᱜ ᱠᱟᱱᱟ, ᱩᱱᱤ ᱵᱟᱠᱷᱨᱟ ᱚᱱᱠᱟᱱ ᱵᱷᱚᱲᱚᱝ ᱨᱮᱰᱤ᱾ ᱚᱱᱚᱞᱤᱭᱟᱹ ᱥᱤᱥᱤᱨᱡᱟᱹᱣᱤᱡ ᱪᱟᱸᱫᱚ ᱵᱚᱸᱜᱟ᱾ ᱟᱵᱚᱣᱟᱜ ᱟᱹᱰᱤᱜᱟᱱ ᱥᱮᱨᱮᱧ ᱠᱚ ᱠᱟᱛᱷᱟ ᱨᱮ ᱞᱟᱹᱭ ᱜᱮ ᱢᱮᱱᱟᱜᱼᱟ, ᱛᱚᱠᱚᱭ ᱢᱮ ᱫᱚ ᱪᱤᱭᱟᱹ ᱞᱮᱫ ᱡᱟ ᱜᱚᱸᱥᱟᱭ, ᱥᱟᱹᱨᱤ ᱥᱟᱨᱡᱚᱢ ᱡᱟᱦᱮᱨ ᱫᱚ᱾ ᱛᱚᱠᱚᱭ ᱢᱮ ᱫᱚ ᱪᱤᱭᱟᱹ ᱞᱮᱫ ᱡᱟ ᱜᱚᱸᱥᱟᱭ, ᱥᱟᱹᱨᱤ ᱥᱟᱨᱡᱚᱢ ᱡᱟᱦᱮᱨ᱾ ᱛᱟᱦᱞᱮ ᱡᱟᱦᱟᱸᱭ ᱪᱤᱪᱤᱭᱟᱹᱭᱤᱡ, ᱡᱟᱦᱟᱸᱭ ᱞᱟᱹᱞᱟᱹᱭᱤᱡ, ᱵᱤᱥᱮᱥ ᱠᱟᱛᱮ ᱟᱵᱚ ᱢᱟᱱᱣᱟ ᱠᱚᱣᱟᱜ ᱡᱟᱦᱟᱱᱟᱜ ᱜᱮ ᱦᱩᱭᱩᱜ ᱠᱟᱱ, ᱡᱷᱚᱛᱚ ᱜᱮ ᱟᱵᱚ ᱢᱟᱹᱱᱢᱤ ᱟᱛᱮ ᱫᱚ ᱵᱟᱝ ᱦᱩᱭᱩᱜ ᱠᱟᱱᱟ, ᱡᱷᱚᱛᱚ ᱜᱮ ᱵᱚᱸᱜᱟ ᱵᱩᱨᱩ ᱟᱛᱮ ᱦᱩᱭᱩᱜ ᱠᱟᱱᱟ᱾ ᱟᱫᱚ ᱮᱱᱦᱚᱸ ᱱᱤᱛᱚᱜ ᱫᱚ ᱵᱚᱸᱜᱟ ᱵᱩᱨᱩᱣᱟᱜ ᱠᱟᱛᱷᱟ ᱵᱟᱵᱚᱱ ᱨᱚᱯᱚᱲ ᱠᱟᱱᱟ, ᱱᱤᱛ ᱵᱚᱱ ᱨᱚᱯᱚᱲ ᱠᱟᱱᱟ ᱡᱤᱣᱤᱭᱟᱜ ᱠᱟᱛᱷᱟ᱾ ᱫᱚᱥᱟᱨ ᱛᱮ ᱦᱟᱸᱜ ᱚᱱᱟ ᱨᱮᱵᱚᱱ ᱦᱤᱡᱩᱜᱼᱟ, ᱟᱞᱚᱯᱮ ᱛᱩᱲᱤ ᱜᱷᱩᱲᱤᱜ ᱛᱟᱵᱚᱱᱟ᱾ ᱡᱚᱠᱷᱚᱱ ᱞᱟᱹᱞᱟᱹᱭᱤᱧ ᱮᱦᱚᱵ ᱟᱠᱟᱜᱼᱟ, ᱛᱮᱭᱟᱨ ᱛᱟᱦᱮᱱ ᱛᱟᱵᱚᱱ ᱯᱮ, ᱢᱩᱪᱟᱹᱫ ᱫᱷᱟᱹᱨᱤᱡ ᱡᱷᱚᱛᱚᱣᱟᱜ ᱤᱧ ᱞᱟᱹᱭᱟ᱾ ᱵᱟᱲᱟᱭ ᱜᱮᱭᱟ ᱯᱮ ᱯᱟᱞᱮᱱ, ᱡᱚᱠᱷᱚᱱ ᱡᱟᱦᱟᱸᱭ ᱠᱚ ᱨᱩᱢᱩᱜᱼᱟ, ᱡᱟᱦᱟᱸᱭ ᱨᱩᱢᱩᱜᱼᱟ, ᱩᱱᱤ ᱫᱚ ᱵᱟᱭ ᱵᱟᱰᱟᱭ ᱫᱟᱲᱮᱭᱟᱜᱼᱟ᱾ ᱚᱱᱟ ᱞᱮᱠᱟᱛᱮ ᱯᱳᱭᱞᱳ ᱡᱚᱠᱷᱚᱱ ᱵᱤᱫᱩ ᱪᱟᱸᱫᱟᱱ ᱠᱤᱱ ᱨᱚᱲᱟ, ᱩᱱ ᱥᱚᱢᱚᱭ ᱡᱷᱚᱛᱚ ᱫᱚ ᱵᱟᱝ ᱠᱚ ᱵᱟᱲᱟᱭ ᱧᱟᱢ ᱫᱟᱲᱮᱭᱟᱜᱼᱟ᱾ ᱟᱫᱚ ᱡᱟᱦᱟᱸ ᱩᱰᱤᱡ ᱩᱱᱨᱮᱧ ᱟᱸᱜᱚᱪ ᱧᱟᱢᱟ, ᱚᱱᱟ ᱠᱚ ᱠᱟᱛᱷᱟ ᱜᱮ ᱟᱯᱮ ᱴᱷᱮᱱ ᱥᱚᱫᱚᱨᱚᱜᱼᱟ᱾ ᱤᱧᱟᱹᱜ ᱦᱚᱸ ᱪᱮᱫ ᱦᱚᱸ ᱪᱤᱠᱟᱹ ᱛᱮᱭᱟᱜ ᱵᱟᱹᱱᱩᱜ ᱟᱹᱱᱤᱡ᱾ ᱚᱱᱟ ᱡᱷᱚᱛᱚ ᱠᱟᱛᱷᱟ ᱞᱟᱹᱭ ᱨᱮᱭᱟᱜ ᱫᱚ ᱯᱟᱞᱮᱱ ᱦᱤᱲᱤᱡᱚᱜ ᱜᱮᱭᱟ ᱢᱤᱫ ᱵᱟᱨ᱾ ᱟᱫᱚ ᱚᱱᱟ ᱫᱚ ᱟᱸᱜᱚᱪ ᱧᱟᱢ ᱦᱩᱭᱩᱜᱼᱟ᱾ ᱱᱚᱣᱟ ᱛᱟᱭᱚᱢ ᱱᱚᱣᱟ ᱠᱟᱛᱷᱟ ᱛᱟᱦᱮᱸ ᱠᱟᱱᱟ, ᱚᱱᱟ ᱠᱟᱹᱴᱤᱡ ᱠᱷᱚᱸᱡᱟᱜ ᱦᱚᱸ ᱦᱩᱭᱩᱜᱼᱟ᱾ ᱟᱫᱚ ᱱᱚᱣᱟ ᱫᱚ ᱟᱵᱚ ᱪᱷᱟᱹᱛᱤᱠᱟᱜ ᱟᱹᱰᱤᱜᱟᱱ ᱠᱟᱛᱷᱟ ᱠᱚᱨᱮ ᱦᱚᱸ ᱵᱚᱱ ᱟᱸᱡᱚᱢ ᱟᱠᱟᱜᱼᱟ᱾ ᱚᱼᱚᱞᱤᱡ ᱫᱚ ᱵᱷᱮᱜᱟᱨᱤᱡ ᱜᱮ ᱛᱟᱦᱮᱸ ᱠᱟᱱᱟᱭ, ᱩᱱᱤ ᱥᱟᱶ ᱠᱚᱱᱴᱨᱟᱠᱴ ᱪᱩᱠᱛᱤ ᱛᱟᱦᱮᱸ ᱠᱟᱱᱟ᱾ ᱟᱵᱚᱣᱟᱜ ᱟᱹᱰᱤ ᱜᱚᱨᱚᱵᱽ ᱛᱟᱵᱚᱱ ᱱᱚᱣᱟ, ᱵᱚᱸᱜᱟ ᱵᱩᱨᱩ ᱟᱵᱚ ᱠᱚ ᱪᱟᱞ ᱟᱠᱟᱣᱟᱫ ᱵᱚᱱᱟ, ᱚᱞ ᱢᱮᱱᱟᱜ ᱛᱟᱢᱟ, ᱨᱚᱲ ᱢᱮᱱᱟᱜ ᱛᱟᱢᱟ, ᱫᱷᱚᱨᱚᱢ ᱢᱮᱱᱟᱜ ᱛᱟᱢᱟ, ᱟᱢ ᱦᱚᱸ ᱢᱮᱱᱟᱢ᱾ ᱟᱨ ᱟᱢ ᱫᱚ ᱚᱠᱚᱭ ᱠᱟᱱᱟᱢ? ᱡᱤᱣᱤ᱾ ᱚᱠᱟ ᱠᱷᱚᱱᱮᱢ ᱦᱮᱡ ᱟᱠᱟᱱᱟ? ᱯᱚᱨᱚᱢ ᱫᱷᱟᱢ, ᱡᱤᱣᱤ ᱵᱟᱠᱷᱳᱞ᱾ ᱚᱠᱟᱨᱮᱢ ᱦᱮᱡ ᱟᱠᱟᱱᱟ? ᱢᱚᱧᱪᱚᱯᱩᱨᱤ ᱨᱤᱱᱤᱡ ᱱᱟᱣᱟ ᱯᱮᱲᱟ᱾ ᱛᱤᱱ ᱫᱤᱱᱮᱢ ᱛᱟᱦᱮᱱᱟ? 5000 ᱥᱮᱨᱢᱟ᱾ 5000 ᱥᱮᱨᱢᱟ᱾ ᱢᱤᱫᱴᱟᱝ ᱦᱚᱲᱢᱚ ᱨᱮᱫᱚ ᱵᱟᱝ᱾ ᱛᱤᱱᱟᱹᱜ ᱜᱚᱴᱟᱝ ᱦᱚᱲᱢᱚ ᱨᱮ? 84 ᱜᱚᱴᱟᱝ ᱦᱚᱲᱢᱚ ᱨᱮ᱾ ᱢᱟ ᱮᱱᱠᱷᱟᱱ ᱛᱮᱦᱮᱧᱟᱜ ᱵᱷᱤᱰᱤᱭᱳ ᱟᱨᱦᱚᱸ ᱟᱹᱰᱤᱜᱟᱱ ᱠᱟᱛᱷᱟ ᱜᱮ ᱛᱮᱦᱮᱧ ᱫᱚ ᱵᱟᱵᱚᱱ ᱟᱸᱡᱚᱢᱟ, ᱫᱚᱥᱟᱨ ᱵᱷᱤᱰᱤᱭᱳ ᱨᱮᱵᱚᱱ ᱟᱸᱡᱚᱢᱟ᱾ ᱪᱚᱞᱚ ᱞᱮᱛᱟᱲ ᱜᱮ ᱛᱚᱸᱜᱮ ᱛᱟᱦᱮᱱ ᱛᱟᱵᱚᱱ ᱯᱮ᱾ ᱟᱨ ᱡᱟᱦᱟᱸᱭ ᱠᱚ ᱪᱮᱱᱮᱞ ᱟᱹᱣᱨᱤ ᱵᱚᱱ ᱥᱟᱵᱥᱠᱨᱟᱭᱤᱵ ᱠᱟᱜᱼᱟ, ᱟᱹᱣᱨᱤ ᱵᱚᱱ ᱥᱟᱵᱥᱠᱨᱟᱭᱤᱵᱟ, ᱥᱟᱵᱥᱠᱨᱟᱭᱤᱵ ᱛᱟᱵᱚᱱ ᱯᱮ, ᱥᱮᱭᱟᱨ ᱛᱟᱵᱚᱱ ᱯᱮ, ᱡᱷᱚᱛᱚ ᱴᱷᱮᱱ ᱜᱮ ᱥᱮᱭᱟᱨ ᱛᱟᱵᱚᱱ ᱯᱮ᱾ ᱵᱟᱲᱟᱭ ᱢᱟᱠᱚ ᱵᱟᱲᱟᱭ, ᱟᱹᱰᱤ ᱡᱳᱨ ᱞᱟᱹᱠᱛᱤ ᱛᱟᱵᱚᱱ᱾ ᱟᱨᱦᱚᱸ ᱱᱚᱜᱼᱚᱭ ᱱᱤᱱᱟᱹᱜ ᱜᱟᱱ ᱵᱚᱱ ᱨᱮᱯᱮᱡ ᱠᱟᱱᱟ ᱫᱷᱚᱨᱚᱢ ᱤᱫᱤ ᱠᱟᱛᱮ, ᱟᱹᱰᱤ ᱜᱟᱱ ᱠᱚᱣᱟ ᱛᱮᱜᱮ ᱵᱚᱱ ᱨᱮᱯᱮᱡ ᱠᱟᱱᱟ᱾ ᱱᱚᱣᱟ ᱨᱮᱯᱮᱡ ᱵᱟᱹᱜᱤᱭᱟᱵᱚᱱ, ᱪᱮᱯᱮᱡ ᱦᱟᱹᱴᱤᱧᱟᱵᱚᱱ, ᱥᱮᱨᱮᱧ ᱠᱚᱦᱚᱸ ᱢᱮᱱᱟᱜᱼᱟ᱾ ᱛᱚ ᱪᱚᱞᱚ, ᱛᱮᱦᱮᱧ ᱫᱚ ᱱᱩᱱᱟᱹᱜ ᱜᱮ, ᱟᱨᱦᱚᱸ ᱵᱚᱱ ᱧᱟᱯᱟᱢᱟ ᱫᱚᱥᱟᱨ ᱵᱷᱤᱰᱤᱭᱳ ᱨᱮ᱾ ᱢᱟ ᱮᱱᱠᱷᱟᱱ ᱥᱟᱱᱟᱢ ᱠᱚᱜᱮ ᱟᱹᱰᱤ ᱱᱟᱯᱟᱭ ᱛᱟᱦᱮᱱ ᱛᱟᱵᱚᱱ ᱯᱮ᱾ ᱡᱤᱣᱤ ᱥᱟᱹᱜᱟᱹᱭ ᱨᱮᱭᱟᱜ ᱫᱩᱞᱟᱹᱲ ᱡᱚᱦᱟᱨ᱾